ᱡᱚᱦᱟᱨ ᱜᱮ᱾ ᱟᱫᱚ ᱚᱱᱠᱟ ᱱᱟᱣᱟ ᱛᱮᱦᱮᱧ ᱢᱟ ᱦᱟᱱᱟ ᱚᱠᱟ ᱵᱟᱡᱟᱨ ᱪᱚᱞᱮ ᱪᱟᱞᱟᱜ ᱠᱟᱱᱟ, ᱚᱴᱳ ᱨᱮ ᱫᱩᱲᱩᱵ ᱟᱠᱟᱱᱟ᱾ ᱟᱫᱚ ᱪᱮᱫ ᱠᱚ ᱱᱟᱜ ᱞᱮ ᱪᱤᱠᱟᱹᱭᱟ, ᱟᱞᱮ ᱦᱚᱸ ᱵᱟᱞᱮ ᱵᱟᱲᱟᱭᱟ᱾ ᱟᱫᱚ ᱵᱷᱤᱰᱤᱭᱳ ᱵᱮᱱᱟᱣ ᱞᱟᱹᱜᱤᱫ ᱢᱟ ᱥᱴᱩᱰᱤᱭᱳ ᱨᱮᱢᱟ ᱥᱚᱢᱚᱭ ᱦᱚᱸ ᱵᱟᱝ ᱧᱟᱢᱚᱜ ᱠᱟᱱᱟ᱾ ᱟᱫᱚ ᱢᱮᱱᱫᱟ, ᱦᱟᱯᱮ ᱱᱚᱝᱠᱟ ᱪᱟᱞᱟᱜ ᱛᱩᱞᱩᱡ ᱜᱮ ᱵᱷᱤᱰᱤᱭᱳ ᱵᱟᱝᱠᱷᱟᱱ ᱵᱮᱱᱟᱣ ᱦᱩᱭᱩᱜᱼᱟ᱾ ᱟᱫᱚ ᱢᱤᱫᱴᱮᱱ ᱠᱟᱛᱷᱟᱧ ᱩᱭᱦᱟᱹᱨ ᱜᱚᱫ ᱠᱮᱜᱼᱟ ᱴᱟᱴᱠᱟ ᱜᱮ, ᱡᱟᱦᱟᱸ ᱯᱮᱯᱟᱨ ᱨᱮ ᱚᱱᱟ ᱢᱤᱫᱴᱮᱱ ᱧᱮᱞ ᱮᱱᱟ, ᱵᱩᱡᱷᱟᱹᱣ ᱥᱮ, ᱢᱟᱱᱮ ᱚᱞ ᱟᱠᱟᱱᱟ, ᱢᱟᱱᱮ ᱵᱳᱨᱯᱟᱫᱟ ᱵᱟᱡᱟᱨ ᱨᱮ ᱫᱤᱠᱩ ᱠᱚ ᱯᱟᱲᱦᱟᱣ ᱠᱮᱜᱼᱟ ᱢᱤᱫᱴᱮᱱ ᱪᱮᱫ ᱢᱚᱱᱫᱤᱨ ᱪᱚ ᱠᱚ ᱵᱮᱱᱟᱣ ᱟᱠᱟᱫᱼᱟ, ᱦᱮᱞᱟ᱾ ᱫᱤᱠᱩ ᱡᱚᱠᱷᱚᱱ ᱚᱱᱟ ᱢᱚᱱᱫᱤᱨ ᱠᱚ ᱵᱮᱱᱟᱣ ᱟᱠᱟᱫᱼᱟ, ᱟᱫᱚ ᱚᱸᱰᱮᱱᱟᱜ ᱚᱱᱟ ᱫᱚ ᱢᱟᱱᱮ ᱵᱷᱟᱜᱚᱵᱚᱛ ᱠᱚ ᱯᱟᱲᱦᱟᱣᱟ ᱚᱸᱰᱮ ᱫᱚ, ᱵᱷᱟᱜᱚᱵᱚᱛ ᱜᱤᱛᱟ᱾ ᱟᱫᱚ ᱵᱷᱟᱜᱚᱵᱚᱛ ᱴᱚᱸᱜᱤ ᱱᱟᱜ ᱠᱚ ᱵᱮᱱᱟᱣ ᱟᱠᱟᱫᱼᱟ᱾ ᱟᱫᱚ ᱚᱠᱚᱭ ᱪᱚ ᱢᱤᱫᱴᱮᱱ ᱜᱩᱨᱩᱡᱤ ᱱᱟᱜ ᱠᱚ ᱧᱩᱛᱩᱢ ᱠᱮᱫᱮ, ᱤᱧ ᱦᱚᱸ ᱵᱟᱹᱧ ᱵᱟᱲᱟᱭᱟ᱾ ᱡᱟᱦᱟᱸ ᱯᱮᱯᱟᱨ ᱨᱤᱧ ᱧᱮᱞ ᱠᱮᱜᱼᱟ, ᱚᱠᱚᱭ ᱛᱟᱨ ᱠᱚ ᱜᱩᱨᱩᱡᱤ ᱠᱟᱫᱮ, ᱤᱧ ᱦᱚᱸ ᱵᱟᱹᱧ ᱵᱟᱲᱟᱭᱟ᱾ ᱟᱯᱮ ᱡᱩᱫᱤ ᱚᱱᱟ ᱵᱷᱤᱰᱤᱭᱳ ᱠᱚᱯᱮ ᱧᱮᱞ ᱟᱠᱟᱫ ᱠᱷᱟᱱ, ᱚᱱᱟ ᱨᱮ ᱧᱮᱞ ᱯᱮ, ᱜᱩᱨᱩᱡᱤ ᱚᱠᱚᱭ ᱠᱟᱱᱟ, ᱟᱞᱮ ᱢᱟ ᱵᱟᱞᱮ ᱵᱟᱲᱟᱭᱟ, ᱤᱧ ᱦᱚᱸ ᱵᱟᱹᱧ ᱵᱟᱲᱟᱭᱟ᱾ ᱟᱫᱚ ᱩᱱᱤ ᱜᱩᱨᱩᱡᱤ ᱚᱛᱮ ᱢᱮᱱ ᱠᱮᱜᱼᱟ, ᱢᱮᱱᱟ, ᱵᱟᱝᱟ, ᱱᱚᱰᱮ ᱱᱚᱣᱟ ᱵᱷᱟᱜᱚᱵᱚᱛ ᱴᱚᱸᱜᱤ ᱨᱮ ᱥᱟᱱᱛᱟᱲ ᱛᱮᱦᱚᱸ ᱜᱤᱛᱟ ᱯᱟᱲᱦᱟᱣ ᱯᱮ᱾ ᱥᱟᱱᱛᱟᱲ ᱛᱮ ᱜᱤᱛᱟ ᱫᱚ ᱚᱠᱚᱭ ᱚᱞ ᱠᱮᱜᱼᱟ ᱪᱤᱠᱤ ᱛᱮ? ᱟᱪᱪᱷᱟ, ᱪᱤᱠᱤ ᱛᱮ ᱡᱩᱫᱤ ᱚᱞ ᱮᱱᱟ ᱜᱤᱛᱟ, ᱵᱷᱟᱜᱚᱵᱚᱛ ᱠᱚ ᱚᱞ ᱮᱱᱟ, ᱵᱷᱟᱜᱚᱵᱚᱛ ᱴᱚᱸᱜᱤ, ᱜᱤᱛᱟ ᱦᱚᱸ ᱚᱞ ᱮᱱᱟ᱾ ᱟᱪᱪᱷᱟ, ᱚᱱᱟ ᱠᱚ ᱡᱩᱫᱤ ᱯᱮ ᱰᱚᱵᱤᱝ ᱟᱠᱟᱫᱼᱟ ᱠᱚ ᱟᱵᱚ ᱥᱟᱱᱛᱟᱲ ᱚᱱᱚᱞᱤᱭᱟᱹ, ᱚᱱᱟ ᱛᱮᱜᱮ ᱥᱮ ᱯᱮ ᱧᱟᱢᱮᱜᱼᱟ ᱥᱟᱦᱤᱛᱛᱚ ᱮᱠᱟᱰᱮᱢᱤ ᱯᱩᱨᱚᱥᱠᱟᱨ᱾ ᱢᱮᱱᱠᱷᱟᱱ ᱚᱱᱟ ᱫᱚ ᱡᱮ ᱵᱮᱠᱟᱨ ᱜᱮ ᱛᱟᱯᱮᱭᱟ᱾ ᱟᱯᱮ ᱫᱚ ᱵᱟᱹᱭ ᱵᱟᱹᱭ ᱛᱮ ᱱᱟᱜ ᱧᱮᱞ ᱯᱮ, ᱢᱟᱱᱮ ᱵᱚᱭᱦᱟ ᱢᱤᱥᱨᱟ ᱦᱚᱸ ᱱᱟᱜ ᱠᱚ ᱵᱟᱯᱞᱟᱜ ᱛᱟᱯᱮᱭᱟ ᱫᱤᱠᱩ ᱞᱮᱠᱟ᱾ ᱩᱱᱤ ᱦᱟᱛᱚᱢ ᱦᱚᱯᱚᱱ ᱮᱨᱟ ᱜᱮᱥᱮ, ᱢᱟᱢᱚ ᱦᱚᱯᱚᱱ ᱮᱨᱟ ᱜᱮᱥᱮ, ᱵᱟᱯᱞᱟ ᱞᱮᱱᱠᱷᱟᱱ ᱜᱮ ᱪᱤᱠᱟᱹᱭᱮᱱᱟ? ᱱᱚᱜᱼᱚ ᱱᱚᱝᱠᱟᱱᱟᱜ ᱠᱟᱭᱫᱟ᱾ ᱢᱟᱱᱮ ᱫᱤᱠᱩ ᱟᱨ ᱵᱟᱝ ᱱᱩᱠᱩ ᱱᱮᱛᱟ ᱢᱚᱱᱛᱨᱤ ᱚᱠᱟ ᱦᱚᱨ ᱛᱮᱠᱚ ᱟᱹᱭᱩᱨᱮᱫ ᱯᱮᱭᱟ, ᱚᱱᱟ ᱫᱚ ᱯᱟᱞᱮᱱ ᱵᱟᱯᱮ ᱴᱷᱤᱠᱟᱹ ᱠᱟᱣᱱᱟ ᱟᱯᱮ ᱫᱚ᱾ ᱵᱩᱡᱷᱟᱹᱣ ᱥᱮ? ᱟᱫᱚ ᱤᱧᱟᱹᱜ ᱨᱚᱲ ᱡᱟᱹᱥᱛᱤ ᱟᱸᱡᱚᱢᱚᱜ ᱠᱟᱱᱟ ᱥᱮ ᱜᱟᱹᱰᱤ ᱥᱟᱰᱮ ᱡᱟᱹᱥᱛᱤ ᱟᱸᱡᱚᱢᱚᱜ ᱠᱟᱱᱟ? ᱚᱴᱳ ᱨᱮ ᱫᱮᱡ ᱟᱠᱟᱱᱟ, ᱡᱟᱦᱟᱱᱟᱜ ᱜᱮᱯᱮ ᱢᱮᱛᱟᱜ᱾ ᱟᱞᱮ ᱚᱠᱟ ᱞᱮ ᱩᱭᱦᱟᱹᱨᱮ ᱚᱱᱟ ᱫᱚ ᱱᱟᱦᱟᱜ ᱞᱮ ᱢᱮᱱᱮᱫ, ᱦᱮᱸ ᱥᱮ? ᱟᱫᱚ ᱟᱯᱮ ᱜᱮ ᱩᱭᱦᱟᱹᱨ ᱯᱮ᱾ ᱮᱱᱫᱚ ᱵᱟᱹᱨᱯᱟᱫᱟ ᱵᱟᱡᱟᱨ ᱨᱮ ᱩᱱ ᱢᱟᱨᱟᱝ ᱢᱤᱫᱴᱮᱱ ᱪᱤᱞᱤ ᱵᱤᱭᱳ ᱟᱥᱮᱠᱟ, ᱪᱤᱞᱤ ᱚᱠᱟ ᱨᱮᱪᱚᱝ, ᱵᱟᱝ ᱵᱟᱹᱨᱯᱟᱫᱟ ᱵᱟᱡᱟᱨ ᱫᱚ ᱵᱟᱝ ᱦᱩᱭᱩᱜ, ᱚᱠᱟ ᱴᱷᱮᱱ ᱪᱚᱝ ᱢᱤᱫᱴᱮᱱ, ᱢᱟᱱᱮ ᱨᱟᱢ ᱱᱚᱵᱚᱢᱤ ᱦᱩᱭᱮᱱᱟ᱾ ᱡᱮ ᱨᱟᱢ ᱱᱚᱵᱚᱢᱤ ᱦᱩᱭᱱᱟ, ᱥᱟᱱᱛᱟᱲ ᱠᱚ ᱮᱱᱮᱡ ᱠᱟᱱᱟ ᱫᱚ ᱢᱮᱛᱟᱢ ᱠᱚ ᱱᱩᱱᱟᱹᱜ ᱠᱷᱟᱹᱞᱤ ᱵᱟᱝ ᱫᱚ ᱚᱠᱟ ᱡᱤᱱᱤᱥ ᱪᱮᱫ ᱞᱮᱠᱟ ᱦᱤᱞᱟᱹᱣ ᱮᱢ ᱧᱮᱞᱟ, ᱚᱠᱟ ᱵᱟᱝ ᱦᱤᱞᱟᱹᱣᱟᱜ ᱠᱚᱦᱚᱸ ᱠᱚ ᱦᱤᱞᱟᱹᱣᱮᱜᱼᱟ᱾ ᱢᱟᱱᱮ ᱴᱟᱢᱟᱠ ᱛᱩᱢᱫᱟᱜ ᱨᱩ ᱛᱮ ᱡᱷᱟᱯ ᱛᱮ ᱵᱟᱝ ᱫᱚ ᱥᱟᱱᱛᱟᱲ ᱚᱲᱟᱜ ᱨᱮ ᱵᱟᱝ ᱫᱚ ᱨᱟᱢ ᱞᱚᱠᱠᱷᱚᱱ ᱱᱩᱠᱤᱱ ᱡᱚᱱᱢᱚ ᱞᱮᱱ ᱵᱟᱝ ᱫᱚ ᱪᱮᱫ᱾ ᱩᱱᱠᱩ ᱫᱚ ᱦᱤᱱᱫᱩ ᱵᱚᱸᱜᱟ ᱠᱟᱱᱟ ᱠᱚ, ᱟᱵᱚ ᱫᱚ ᱥᱟᱱᱛᱟᱲ ᱨᱮᱱ ᱫᱚ ᱥᱟᱱᱛᱟᱲ ᱵᱚᱸᱜᱟ ᱢᱮᱱᱟᱜ ᱠᱚᱣᱟ᱾ ᱥᱮ ᱡᱟᱦᱮᱨ ᱨᱮ ᱮᱱᱮᱡ ᱞᱟᱹᱜᱤᱫ ᱥᱚᱢᱚᱭ ᱵᱟᱯᱮ ᱥᱚᱢᱚᱭᱚᱜ ᱠᱟᱱᱟ, ᱱᱩᱠᱩ ᱭᱟ ᱦᱟᱸᱰᱮ ᱪᱟᱞᱟᱣ ᱠᱟᱛᱮ ᱦᱟᱱᱟ ᱱᱟ ᱠᱚ ᱨᱟᱢ ᱱᱚᱵᱚᱢᱤ ᱱᱟᱜ ᱠᱚ ᱢᱟᱱᱟᱣᱟ᱾ ᱱᱚᱣᱟ ᱜᱮ ᱟᱨᱚ ᱚᱠᱟ ᱞᱮᱠᱟᱱ ᱠᱟᱛᱷᱟ? ᱱᱚᱣᱟ ᱠᱚ ᱠᱟᱛᱷᱟ ᱜᱮ ᱠᱟᱹᱴᱤᱡ ᱟᱹᱲᱤᱥ ᱞᱮ ᱵᱩᱡᱷᱟᱹᱣ ᱠᱮᱜᱼᱟ᱾ ᱟᱫᱚ ᱱᱩᱭ ᱢᱟ ᱪᱮᱫ ᱦᱚᱸ ᱵᱟᱭ ᱢᱮᱱᱮᱫ ᱛᱟᱹᱞᱤᱧᱟ, ᱤᱧ ᱜᱮ ᱡᱟᱦᱟᱸᱧ ᱢᱮᱱᱮᱫᱼᱟ᱾ ᱟᱫᱚ ᱢᱮᱱ ᱢᱮᱱ ᱛᱤᱧ ᱞᱟᱸᱜᱟ ᱞᱮᱱᱠᱷᱟᱱᱤᱧ ᱛᱷᱤᱨᱚᱜᱼᱟ ᱵᱟᱝ ᱥᱮ? ᱟᱨ ᱡᱟᱹᱥᱛᱤ ᱟᱫᱚ ᱪᱮᱫ ᱞᱮ ᱢᱮᱱᱟ, ᱟᱯᱮ ᱞᱮ ᱪᱟᱞᱟᱣ ᱫᱚᱞᱮ ᱪᱟᱞᱟᱜ ᱠᱟᱱ ᱜᱮᱭᱟ᱾ ᱪᱮᱫ ᱠᱚ ᱱᱟᱜ ᱞᱮ ᱠᱤᱨᱤᱧᱟ, ᱪᱮᱫ ᱠᱚᱞᱮ ᱵᱟᱝᱟ, ᱚᱱᱟ ᱠᱚᱫᱚ ᱟᱞᱮ ᱦᱚᱸ ᱵᱟᱞᱮ ᱵᱟᱲᱟᱭᱟ᱾ ᱟᱫᱚ ᱥᱮᱴᱮᱨ ᱠᱟᱛᱮ ᱞᱮ ᱧᱮᱞ ᱞᱮᱜᱮ ᱚᱠᱟ ᱦᱟᱴ ᱞᱮ ᱪᱟᱞᱟᱜ ᱠᱟᱱᱟ ᱥᱮ ᱚᱠᱟ ᱨᱮᱞᱮ ᱪᱟᱞᱟᱜ ᱠᱟᱱᱟ᱾ ᱪᱟᱞᱟᱣ ᱥᱮᱴᱮᱨ ᱠᱟᱛᱮ ᱚᱱᱟ ᱫᱚ ᱧᱮᱞ ᱦᱩᱭᱩᱜᱼᱟ᱾ ᱛᱚ ᱠᱟᱛᱷᱟ ᱫᱚ ᱱᱚᱜᱼᱚ ᱱᱚᱣᱟ ᱠᱟᱱᱟ ᱡᱮ ᱱᱮᱛᱟ ᱢᱚᱱᱛᱨᱤ ᱜᱮ ᱡᱩᱫᱤ ᱟᱯᱮ ᱯᱮ ᱨᱮᱯᱮᱡᱟ, ᱵᱟᱝᱟ ᱟᱞᱮ ᱫᱚ ᱥᱟᱱᱛᱟᱲ ᱠᱟᱱᱟᱞᱮ, ᱱᱟᱛᱮ ᱫᱚᱠᱚ ᱞᱟᱹᱭᱚᱜᱼᱟ ᱥᱟᱱᱛᱟᱲ, ᱢᱮᱱᱠᱷᱟᱱ ᱦᱟᱱᱛᱮ ᱨᱟᱢ ᱱᱚᱵᱚᱢᱤ ᱨᱮᱫᱚ ᱦᱟᱸᱰᱮ ᱫᱷᱟᱹᱞᱩᱭ ᱫᱷᱟᱹᱞᱩᱭ ᱠᱚ ᱮᱱᱮᱡ᱾ ᱚᱠᱟᱨᱮ ᱠᱩᱲᱤ ᱠᱚᱲᱟ ᱟᱛᱮ ᱴᱟᱢᱟᱠ ᱛᱩᱢᱫᱟᱜ ᱟᱛᱮ ᱪᱟᱞᱟᱣ ᱠᱟᱛᱮ ᱦᱟᱱᱮ ᱠᱚ ᱮᱱᱮᱡ ᱠᱟᱱ ᱛᱟᱢ ᱵᱷᱟᱹᱭ, ᱫᱷᱟᱹᱞᱩᱭ ᱫᱷᱟᱹᱞᱩᱭ᱾ ᱟᱪᱪᱷᱟ, ᱱᱚᱣᱟ ᱠᱚ ᱜᱚᱢᱠᱮ, ᱱᱚᱣᱟ ᱠᱚ ᱵᱮᱥ ᱫᱚ ᱵᱟᱝ ᱠᱟᱱᱟ᱾ ᱛᱟᱦᱞᱮ ᱟᱵᱚ ᱫᱚᱵᱚᱱ ᱥᱟᱱᱛᱟᱲ ᱠᱟᱱᱟ᱾ ᱟᱪᱪᱷᱟ, ᱟᱵᱚ ᱫᱤᱠᱩ ᱢᱟᱥᱮ, ᱟᱵᱚ ᱢᱟ ᱥᱟᱱᱛᱟᱲ, ᱟᱵᱚ ᱠᱚ ᱵᱷᱟᱲᱟ ᱤᱫᱤᱭᱮᱫ ᱵᱚᱱᱟ ᱛᱤᱱᱟᱹᱜ ᱜᱟᱱ ᱯᱩᱭᱥᱟᱹ ᱠᱷᱟᱹᱛᱤᱨ ᱛᱮ ᱦᱟᱸᱰᱮ ᱵᱚᱱ ᱪᱟᱞᱟᱜ ᱠᱟᱱᱛᱮ ᱟᱠᱚ ᱴᱷᱮᱱ ᱵᱚᱱ ᱮᱱᱮᱡ ᱠᱟᱱᱟ᱾ ᱚᱠᱟᱨᱮ ᱵᱤᱥᱠᱚᱨᱢᱟ ᱯᱩᱡᱟ ᱵᱷᱚᱥᱟᱬᱤ, ᱚᱠᱟᱨᱮ ᱜᱚᱬᱮᱥ ᱯᱩᱡᱟ ᱵᱷᱚᱥᱟᱬᱤ, ᱚᱠᱟᱨᱮ ᱨᱟᱢ ᱱᱚᱵᱚᱢᱤ ᱪᱮᱫ ᱢᱮᱞᱟ, ᱚᱱᱟ ᱠᱚᱨᱮ ᱵᱚᱱ ᱮᱱᱮᱡ ᱦᱚᱪᱚ᱾ ᱟᱪᱪᱷᱟ, ᱟᱵᱚ ᱢᱟᱥᱮ ᱟᱵᱚᱱᱟᱜ ᱡᱟᱦᱮᱨ ᱠᱚᱨᱮ ᱵᱚᱱ ᱵᱚᱸᱜᱟ ᱡᱚᱦᱚᱜ ᱜᱮᱭᱟ, ᱡᱟᱦᱟᱱᱟᱜ ᱵᱚᱱ ᱠᱟᱨᱟᱢ ᱠᱚᱵᱚᱱ ᱵᱚᱸᱜᱟ ᱡᱚᱦᱚᱜ, ᱫᱤᱠᱩ ᱛᱤᱥᱚᱜ ᱵᱷᱟᱲᱟ ᱠᱟᱛᱮ ᱟᱹᱜᱩ ᱠᱚᱯᱮ ᱥᱮ ᱫᱤᱠᱩ, ᱟᱨ ᱱᱚᱝᱠᱟ ᱮᱱᱮᱡ ᱦᱚᱪᱚ ᱠᱚᱯᱮ, ᱚᱠᱟ ᱞᱮᱠᱟ ᱠᱚ ᱮᱱᱮᱡ᱾ ᱢᱟᱱᱮ ᱤᱧ ᱫᱚ ᱱᱚᱣᱟ ᱠᱷᱟᱹᱛᱤᱨᱤᱧ ᱢᱮᱱᱮᱫᱼᱟ ᱡᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱨᱮᱱᱟᱜ ᱜᱮ ᱱᱟᱥᱮ ᱪᱮᱫ ᱵᱚᱱ ᱫᱚᱦᱚᱭ ᱛᱟᱵᱚᱱ ᱯᱮ ᱫᱤᱥ ᱦᱩᱫᱤᱥ ᱫᱚ᱾ ᱱᱚᱣᱟ ᱠᱚᱫᱚ ᱟᱞᱚᱯᱮ ᱠᱟᱹᱢᱤᱭᱟ ᱵᱚᱭᱦᱟ, ᱧᱮᱞ ᱯᱮ, ᱵᱮᱥ ᱞᱟᱹᱜᱤᱫ ᱪᱮᱥᱴᱟᱭ ᱯᱮ᱾ ᱥᱟᱱᱛᱟᱲ ᱚᱠᱟᱨᱮ ᱵᱮᱥ ᱠᱚ ᱛᱟᱦᱮᱱᱟ, ᱚᱠᱟ ᱞᱮᱠᱟᱨᱮ ᱵᱮᱥ ᱠᱚ ᱛᱟᱦᱮᱱᱟ᱾ ᱟᱨ ᱥᱟᱨᱱᱟ ᱫᱷᱚᱨᱚᱢ ᱟᱵᱚ ᱢᱮᱱᱟ ᱡᱤᱛᱠᱟᱹᱨ, ᱡᱤᱛᱠᱟᱹᱨ, ᱟᱞᱮ ᱫᱚ ᱥᱟᱨᱱᱟ ᱫᱷᱚᱨᱚᱢ ᱠᱳᱰ ᱛᱟᱞᱮ ᱫᱚᱨᱠᱟᱨ᱾ ᱥᱟᱞᱠᱷᱟᱱ ᱢᱩᱨᱢᱩᱭ ᱢᱮᱱᱟ ᱟᱞᱮ ᱫᱚ ᱥᱟᱨᱱᱟ ᱫᱷᱚᱨᱚᱢ ᱠᱳᱰ ᱛᱟᱞᱮ ᱫᱚᱨᱠᱟᱨ᱾ ᱥᱟᱨᱱᱟ ᱫᱷᱚᱨᱚᱢ ᱠᱳᱰ ᱫᱚ ᱮᱢ ᱫᱚ ᱮᱢᱟ ᱵᱚᱱᱟ, ᱦᱚᱲ ᱵᱚᱱ ᱡᱩᱢᱤᱫᱚᱜᱼᱟ ᱛᱚᱵᱮ ᱛᱚ᱾ ᱡᱩᱫᱤ ᱱᱩᱠᱩ ᱟᱹᱭᱩᱨᱤᱭᱟᱹ ᱠᱚ ᱡᱩᱢᱤᱫᱚᱜ ᱠᱟᱱᱟ, ᱛᱟᱦᱚᱞᱮ ᱱᱩᱠᱩ ᱚᱠᱚᱭ ᱱᱟᱜ ᱠᱚ ᱟᱹᱭᱩᱨ ᱦᱚᱪᱚ ᱠᱟᱱᱟ, ᱩᱱᱠᱩ ᱫᱚ ᱦᱟᱹᱱᱠᱩ ᱛᱟᱢ ᱵᱷᱟᱹᱭ ᱮᱴᱟᱜ ᱥᱮᱫ ᱯᱩᱭᱥᱟᱹ ᱞᱚᱵᱷᱤ᱾ ᱟᱨ ᱥᱟᱱᱛᱟᱲ ᱢᱤᱫᱴᱮᱱ ᱱᱚᱝᱠᱟᱱ ᱟᱫᱚ ᱨᱮᱸᱜᱮᱡ ᱡᱟᱞᱟ ᱪᱤᱠᱟᱹᱭᱟᱵᱚᱱ, ᱤᱧ ᱦᱚᱸ ᱚᱱᱟ ᱫᱚᱧ ᱢᱮᱱ ᱜᱮᱭᱟ, ᱯᱩᱭᱥᱟᱹ ᱞᱚᱵᱷᱚ ᱛᱮᱫᱚ ᱡᱟᱦᱟᱸ ᱨᱮᱜᱮᱢ ᱥᱮᱱᱚᱜ, ᱡᱟᱦᱟᱱᱟᱜ ᱵᱟᱝ ᱡᱟᱦᱟᱸᱢ ᱠᱟᱹᱢᱤ ᱜᱮᱭᱟ, ᱡᱩᱫᱤ ᱠᱩᱢᱵᱽᱲᱩ ᱠᱟᱹᱢᱤ ᱠᱚ ᱢᱮᱛᱟᱢᱟ, ᱚᱱᱟ ᱦᱚᱸᱢ ᱠᱩᱢᱵᱽᱲᱩ ᱜᱮᱭᱟ᱾ ᱪᱮᱫᱟᱜ ᱥᱮ ᱫᱤᱠᱩ ᱨᱮᱱᱟᱜ ᱵᱚᱱ ᱪᱮᱞᱟ ᱠᱟᱱᱟ ᱵᱚᱱ, ᱵᱟᱥ, ᱚᱱᱟ ᱠᱷᱟᱹᱛᱤᱨ ᱛᱮ ᱵᱚᱱ ᱵᱟᱛᱟᱣᱮᱫ᱾ ᱟᱹᱲᱤᱥ ᱠᱟᱱ ᱯᱮ ᱟᱹᱲᱤᱥ ᱮᱱᱟ ᱠᱤ ᱱᱚᱣᱟ ᱫᱚ ᱵᱮᱥ ᱴᱷᱤᱠ ᱤᱧ ᱢᱮᱱ ᱮᱫᱟ ᱱᱚᱣᱟ᱾ ᱠᱤᱱᱛᱩ ᱟᱯᱮ ᱧᱮᱞ ᱯᱮ, ᱱᱚᱣᱟ ᱞᱮᱠᱟ ᱠᱟᱹᱢᱤ ᱟᱞᱚᱯᱮ ᱠᱟᱹᱢᱤ ᱛᱟᱵᱚᱱᱟ, ᱡᱮᱢᱚᱱ ᱫᱤᱠᱩᱣᱟᱜ ᱮᱱᱮᱡ ᱠᱚᱨᱮ ᱟᱞᱚᱵᱚᱱ, ᱫᱤᱠᱩ ᱡᱟᱦᱟᱱᱟᱜ ᱠᱚ ᱯᱟᱨᱟᱵᱽ ᱯᱩᱱᱟᱹᱭ ᱨᱮ ᱟᱞᱚᱵᱚᱱ ᱮᱱᱮᱡ ᱢᱟ᱾ ᱚᱱᱟ ᱞᱟᱹᱜᱤᱫ ᱥᱚᱱᱛᱚᱨ ᱨᱮ ᱛᱟᱦᱮᱱ ᱯᱮ, ᱪᱮᱫᱟᱜ ᱥᱮ 100 ᱥᱮᱨᱢᱟ ᱯᱩᱨᱟᱹᱣ ᱮᱱᱟ ᱚᱞ ᱪᱤᱠᱤ ᱯᱚᱱᱰᱤᱛ ᱨᱚᱜᱷᱩᱱᱟᱛᱷ ᱢᱩᱨᱢᱩ᱾ ᱟᱫᱚ 1925 ᱠᱷᱚᱱ ᱱᱚᱣᱟ 2025 ᱱᱚᱜᱼᱚᱭ ᱥᱮᱴᱮᱨ ᱮᱱᱟ, ᱠᱷᱟᱱ ᱫᱚ 100 ᱥᱮᱨᱢᱟ ᱯᱩᱨᱟᱹᱣ ᱮᱱᱟ᱾ ᱟᱨ ᱪᱮᱫ ᱯᱮ ᱪᱤᱠᱟᱹᱭᱮᱫᱼᱟ ᱛᱚᱵᱮ? ᱪᱮᱫ ᱟᱫᱚ ᱯᱮ ᱴᱨᱮᱱᱤᱝ ᱞᱮᱱᱟ? ᱪᱮᱫ ᱟᱫᱚ ᱟᱥᱮᱠᱟ ᱠᱷᱚᱱ ᱪᱮᱫ ᱟᱫᱚ ᱯᱮ? ᱢᱟ ᱟᱯᱮ ᱜᱮᱯᱮ ᱞᱟᱹᱭᱟ, ᱱᱚᱣᱟ ᱠᱚ ᱜᱟᱱ ᱟᱠᱟᱱᱟ ᱥᱮ ᱵᱟᱝ ᱜᱟᱱ ᱟᱠᱟᱱᱟ᱾ ᱡᱩᱫᱤ ᱜᱟᱱᱚᱜ ᱠᱟᱱᱟ ᱢᱮᱱᱠᱷᱟᱱ ᱴᱷᱤᱠ ᱜᱮᱭᱟ, ᱟᱨ ᱵᱟᱝ ᱜᱟᱱᱚᱜ ᱠᱟᱱᱟ ᱢᱮᱱᱠᱷᱟᱱ ᱩᱱᱠᱩ ᱫᱚ ᱵᱮᱥ ᱴᱷᱤᱠ ᱵᱷᱩᱞᱟᱹᱭ ᱠᱚ᱾ ᱨᱳᱥᱴᱤᱝ ᱵᱟᱞᱟ ᱪᱮᱫ ᱛᱟᱨ ᱠᱚ ᱪᱤᱠᱟᱹᱭᱟ? ᱱᱩᱠᱩ ᱦᱚᱸ ᱵᱟᱠᱚ ᱨᱳᱥᱴᱤᱝ ᱫᱟᱲᱮᱭᱟᱠᱚ ᱠᱟᱱ ᱫᱚ, ᱩᱱᱠᱩ ᱦᱚᱸ ᱨᱳᱥᱴᱤᱝ ᱠᱚ᱾ ᱟᱫᱚ ᱛᱮᱦᱮᱧ ᱞᱟᱹᱜᱤᱫ ᱫᱚ ᱛᱚᱵᱮ ᱤᱱᱟᱹᱜ ᱜᱮ᱾ ᱱᱚᱜᱼᱚᱭ ᱦᱟᱴ ᱵᱟᱡᱟᱨ ᱠᱚᱞᱮ ᱥᱮᱴᱮᱨ ᱮᱱᱟ, ᱛᱮᱦᱮᱧ ᱞᱟᱹᱜᱤᱫ ᱫᱚ ᱤᱱᱟᱹᱜ ᱜᱮ᱾ ᱨᱚᱯᱚᱲ ᱟᱵᱚᱱ ᱟᱨᱦᱚᱸ ᱫᱚᱥᱟᱨ ᱵᱷᱤᱰᱤᱭᱳ ᱨᱮ, ᱧᱟᱯᱟᱢ ᱟᱵᱚᱱ᱾ ᱛᱮᱦᱮᱧ ᱞᱟᱹᱜᱤᱫ ᱛᱮ ᱴᱷᱤᱠ ᱜᱮᱭᱟ, ᱡᱚᱦᱟᱨ ᱜᱮ᱾